ᱡᱷᱚᱛᱚ ᱠᱚ ᱥᱟᱹᱜᱩᱱ ᱫᱟᱨᱟᱢ᱾ ᱪᱤᱠᱤ ᱪᱮᱫᱚᱜ ᱨᱮᱱᱟᱜ ᱟᱨ ᱢᱤᱫᱴᱟᱝ ᱠᱞᱟᱥ ᱟᱹᱜᱩ ᱠᱟᱛᱮᱧ ᱦᱮᱡ ᱟᱠᱟᱱᱟ, ᱴᱷᱤᱠ ᱜᱮᱭᱟ? ᱛᱮᱦᱮᱧ ᱫᱚᱵᱚᱱ ᱪᱮᱫᱚᱜᱼᱟ ᱤ, ᱳᱠᱮ, ᱛᱷᱟᱨᱰ ᱞᱟᱭᱤᱱ᱾ ᱥᱟᱱᱛᱟᱲ ᱨᱮᱱᱟᱜ ᱡᱟᱦᱟᱸ ᱵᱚᱨᱱᱢᱟᱞᱟ ᱟᱞᱯᱷᱟᱵᱮᱴ ᱡᱟᱦᱟᱸ ᱤᱭᱟᱹ ᱠᱟᱱᱟ, ᱚᱱᱟ ᱨᱮᱱᱟᱜ ᱛᱷᱟᱨᱰ ᱞᱟᱭᱤᱱ᱾ ᱚᱱᱠᱟ ᱥᱮᱢ ᱠᱟᱛᱮ ᱵᱚᱱ ᱯᱟᱲᱦᱟᱣᱟ, ᱞᱮᱯᱷᱴ ᱠᱷᱚᱱ ᱨᱟᱭᱤᱴ, ᱳᱠᱮ? ᱱᱚᱣᱟ ᱫᱚ ᱦᱩᱭᱩᱜ ᱠᱟᱱᱟ ᱛᱷᱟᱨᱰ ᱱᱟᱢᱵᱟᱨ ᱞᱟᱭᱤᱱ᱾ ᱟᱨ ᱡᱟᱥᱴ ᱨᱤᱢᱟᱭᱤᱱᱰᱟᱨ, ᱛᱮᱦᱮᱧᱟᱜ ᱠᱞᱟᱥ ᱥᱟᱶ ᱥᱟᱶ ᱛᱮᱜᱮ ᱚᱞᱢᱳᱥᱴ 50% ᱟᱵᱚ ᱫᱚ ᱥᱟᱱᱛᱟᱞᱤ ᱵᱚᱱ ᱪᱮᱫᱚᱜᱼᱟ ᱚᱞ ᱨᱮᱱᱟᱜ, ᱳᱠᱮ? ᱥᱮ 50% ᱠᱚᱢᱯᱞᱤᱴᱚᱜ ᱛᱟᱵᱚᱱᱟ᱾ ᱪᱚᱞᱚ, ᱛᱮᱦᱮᱧ ᱫᱚᱵᱚᱱ ᱠᱚᱨᱟᱣ ᱤᱫᱤ ᱞᱮᱜᱮ ᱟᱵᱚᱣᱟᱜ ᱟᱱᱟᱫᱟᱨ ᱠᱞᱟᱥ᱾ ᱛᱮᱦᱮᱧᱟᱜ ᱠᱞᱟᱥ ᱫᱚ ᱦᱩᱭᱩᱜ ᱠᱟᱱᱟ ᱤ, ᱳᱠᱮ? ᱱᱚᱣᱟ ᱫᱚ ᱦᱩᱭᱩᱜ ᱠᱟᱱᱟ ᱤ᱾ ᱚᱞ ᱫᱚ ᱪᱮᱫ ᱞᱮᱠᱟ ᱠᱟᱛᱮ ᱵᱚᱱ ᱚᱞᱟ? ᱱᱚᱣᱟ, ᱱᱚᱣᱟ, ᱱᱚᱛᱮ, ᱳᱠᱮ? ᱱᱚᱝᱠᱟ᱾ ᱢᱚᱡᱮᱫᱟᱨ ᱠᱟᱛᱷᱟ ᱵᱟᱰᱟᱭᱟᱯᱮ? ᱡᱚᱠᱷᱚᱱ ᱟᱵᱚᱭᱤᱡ ᱯᱚᱱᱰᱤᱛ ᱨᱚᱜᱷᱩᱱᱟᱛᱷ ᱢᱩᱨᱢᱩ ᱱᱚᱣᱟ ᱠᱚᱭ ᱚᱞᱮᱫ ᱛᱟᱦᱮᱱᱟ, ᱞᱟᱹᱭᱟᱠᱚ ᱵᱟᱝᱢᱟ ᱱᱚᱣᱟ ᱫᱚ ᱡᱷᱚᱛᱚ ᱡᱟᱦᱟᱸ ᱜᱮ ᱟᱞᱯᱷᱟᱵᱮᱴᱥ ᱠᱚ ᱢᱮᱱᱟᱜᱼᱟ, ᱡᱟᱦᱟᱸ ᱜᱮ ᱢᱮᱱᱟᱜᱼᱟ, ᱡᱷᱚᱛᱚ ᱜᱮ ᱵᱟᱝᱢᱟ ᱱᱮᱪᱟᱨ ᱠᱷᱚᱱ ᱦᱟᱛᱟᱣ ᱟᱠᱟᱱᱟ, ᱦᱮᱸᱥᱮ? ᱱᱮᱪᱟᱨ ᱨᱮᱱᱟᱜ ᱡᱟᱦᱟᱸ ᱫᱟᱨᱮ ᱠᱷᱚᱱ ᱪᱮᱫᱠᱟ ᱞᱤᱣᱤᱫᱚᱜ ᱠᱟᱱᱟ, ᱱᱚᱣᱟ ᱡᱮᱢᱚᱱ ᱫᱟᱨᱮ ᱠᱷᱚᱱ ᱡᱚ ᱠᱚ ᱞᱤᱣᱤᱫ ᱠᱟᱱᱟ, ᱦᱮᱸᱥᱮ? ᱫᱟᱨᱮ ᱞᱤᱣᱤᱫ ᱠᱟᱱᱟ, ᱮᱠᱫᱚᱢ ᱫᱚᱢᱮ ᱫᱚᱢᱮ ᱡᱚ ᱛᱟᱦᱮᱸ ᱠᱟᱱᱟ, ᱞᱤᱣᱤᱫ ᱪᱟᱵᱟᱜ ᱠᱟᱱᱟ᱾ ᱩᱱ ᱥᱚᱢᱚᱭ ᱡᱮᱨᱚᱠᱚᱢ ᱯᱤᱠᱪᱟᱨ ᱮ ᱧᱮᱞ ᱞᱮᱫ ᱛᱟᱦᱮᱱᱟ, ᱚᱱᱟ ᱠᱷᱚᱱ ᱱᱚᱣᱟ ᱪᱤᱛᱟᱹᱨ ᱮ ᱟᱹᱜᱩ ᱟᱠᱟᱫᱼᱟ᱾ ᱚᱱᱠᱟ ᱠᱟᱛᱮ ᱜᱮ ᱱᱟᱦᱮᱞ ᱪᱤᱛᱟᱹᱨ, ᱚᱠᱟᱨᱮ ᱥᱮᱸᱜᱮᱞ ᱡᱩᱞᱩᱜ ᱪᱤᱛᱟᱹᱨ, ᱚᱱᱠᱟ ᱚᱱᱠᱟ ᱠᱟᱛᱮ ᱟᱹᱰᱤ ᱜᱟᱱ ᱪᱤᱛᱟᱹᱨ ᱟᱛᱮ ᱱᱚᱣᱟ ᱠᱚ ᱟᱞᱯᱷᱟᱵᱮᱴᱥ ᱠᱚᱭ ᱛᱮᱭᱟᱨ ᱟᱠᱟᱫᱼᱟ᱾ ᱪᱚᱞᱚ, ᱚᱱᱠᱟ ᱠᱟᱛᱮ ᱟᱵᱚ ᱦᱚᱸ ᱠᱟᱹᱴᱤᱡ ᱱᱚᱣᱟ ᱱᱮᱪᱟᱨᱟᱜ ᱠᱟᱹᱴᱤᱡ ᱫᱟᱭᱟᱛᱮ, ᱯᱚᱱᱰᱤᱛ ᱨᱚᱜᱷᱩᱱᱟᱛᱷ ᱢᱩᱨᱢᱩᱣᱟᱜ ᱫᱟᱭᱟᱛᱮ ᱰᱮᱯᱷᱤᱱᱮᱴᱞᱤ ᱵᱚᱱ ᱪᱮᱫᱚᱜᱼᱟ᱾ ᱪᱚᱞᱚ ᱵᱚᱱ ᱠᱚᱨᱟᱣ ᱤᱫᱤ ᱞᱮᱜᱮ ᱟᱵᱚᱣᱟᱜ ᱞᱮᱥᱚᱱ᱾ ᱱᱚᱣᱟ ᱫᱚ ᱦᱩᱭᱱᱟ ᱤ, ᱳᱠᱮ? ᱤᱱᱟᱹ ᱛᱟᱭᱚᱢ ᱫᱚ ᱥᱮᱢ ᱡᱮᱢᱚᱱ ᱚ ᱟᱨ ᱟ ᱛᱮᱵᱚᱱ ᱠᱚᱨᱟᱣ ᱞᱮᱫ ᱛᱟᱦᱮᱱᱟ, ᱚᱱᱟ ᱥᱟᱱᱟᱢ ᱥᱟᱣᱩᱱᱰ ᱫᱚ ᱚᱱᱟ ᱞᱮᱴᱟᱨ ᱜᱮ ᱟᱹᱭᱩᱨ ᱤᱫᱤᱭᱟᱭ, ᱳᱠᱮ? ᱚᱱᱟ ᱫᱚ ᱨᱟᱦᱟ ᱟᱲᱟᱝ ᱠᱚ ᱢᱮᱱᱟ᱾ ᱯᱚᱨᱮᱛᱮ ᱟᱨᱦᱚᱸ ᱵᱤᱥᱛᱟᱨ ᱥᱮᱫ ᱤᱧ ᱞᱟᱹᱭᱟ ᱡᱮ ᱚᱠᱟᱴᱟᱜ ᱫᱚ ᱨᱟᱦᱟ ᱟᱲᱟᱝ, ᱚᱠᱟ ᱫᱚ ᱠᱮᱪᱮᱫ ᱟᱲᱟᱝ᱾ ᱛᱚ ᱱᱚᱣᱟ ᱫᱚ ᱨᱟᱦᱟ, ᱱᱩᱭᱟᱜ ᱨᱟᱦᱟ, ᱱᱩᱭᱟᱜ ᱥᱟᱣᱩᱱᱰ ᱛᱮᱜᱮ ᱡᱷᱚᱛᱚ ᱠᱚᱨᱟᱣ ᱤᱫᱤᱜ ᱠᱟᱱᱟ, ᱳᱠᱮ? ᱱᱚᱣᱟ ᱫᱚ ᱠᱟᱱᱟ ᱤ᱾ ᱤᱱᱟᱹ ᱛᱟᱭᱚᱢ ᱫᱚ ᱦᱩᱭᱩᱜ ᱠᱟᱱᱟ ᱤᱥ, ᱤᱥ, ᱳᱠᱮ, ᱤᱥ᱾ ᱥᱟᱣᱩᱱᱰ ᱛᱮᱦᱚᱸ ᱯᱮ ᱵᱩᱡᱷᱟᱹᱣ ᱫᱟᱲᱮᱭᱟᱜ ᱠᱟᱱᱟ, ᱱᱩᱭᱟᱜ ᱫᱚ ᱮᱠᱪᱩᱭᱮᱞᱤ ᱱᱤᱛᱚᱜ ᱫᱷᱟᱹᱵᱤᱡ ᱛᱮ ᱟᱭᱰᱤᱭᱟ ᱠᱞᱤᱭᱟᱨ ᱟᱠᱟᱱᱟ ᱡᱮ ᱱᱚᱣᱟ ᱫᱚ ᱮᱠᱪᱩᱭᱮᱞᱤ ᱪᱮᱫ ᱦᱩᱭ ᱫᱟᱲᱮᱭᱟᱜᱼᱟ᱾ ᱛᱚᱵᱩ I will just teach. ᱛᱟᱨᱯᱚᱨᱮ ᱱᱚᱣᱟ ᱫᱚ ᱦᱩᱭᱩᱜ ᱠᱟᱱᱟ ᱤᱦ, ᱳᱠᱮ, ᱤ, ᱤᱥ, ᱤᱦ, ᱤᱦ᱾ ᱛᱟᱨᱯᱚᱨᱮ ᱦᱩᱭᱱᱟ ᱤᱧ, ᱤᱧ, ᱮᱱᱰ ᱞᱟᱥᱴᱞᱤ ᱤᱨ, ᱤᱨ᱾ ᱛᱚ ᱱᱚᱣᱟ ᱠᱚᱫᱚ ᱦᱩᱭᱱᱟ ᱧᱩᱛᱩᱢ᱾ ᱤᱥ ᱫᱚ ᱱᱚᱝᱠᱟ ᱠᱟᱛᱮ ᱱᱚᱰᱮ, ᱤᱦ ᱫᱚ ᱦᱩᱭᱩᱜ ᱠᱟᱱᱟ ᱱᱚᱛᱮ, ᱮᱱᱰ this one, ᱤᱧ ᱫᱚ ᱦᱩᱭᱩᱜ ᱠᱟᱱᱟ ᱱᱚᱣᱟ, ᱱᱚᱣᱟ, ᱱᱚᱣᱟ᱾ ᱱᱤᱭᱟᱹ ᱞᱟᱦᱟ ᱡᱟᱦᱟᱸ ᱚᱠ ᱵᱚᱱ ᱥᱮᱬᱟ ᱞᱮᱫ ᱛᱟᱦᱮᱱᱟ, ᱚᱠ ᱚᱞ, ᱥᱚᱨᱤ, ᱟᱠ ᱚᱞ, ᱚᱱᱟᱜᱮ ᱥᱮᱢ ᱞᱮᱴᱟᱨ ᱦᱟᱱᱛᱮ ᱱᱟᱛᱮᱜ ᱠᱟᱱᱟ᱾ ᱡᱟᱦᱟᱸ ᱤᱝᱞᱤᱥ ᱛᱮ ᱢᱤᱫᱴᱟᱝ ᱵᱟᱠᱚ ᱞᱟᱹᱭᱟ, B ᱜᱮ ᱜᱤᱛᱤᱡ ᱠᱟᱱᱟᱭ, B ᱜᱮ ᱛᱤᱸᱜᱩᱱ ᱠᱟᱱᱟ, ᱚᱱᱠᱟ ᱠᱟᱛᱮ ᱜᱮ B ᱨᱮᱱᱟᱜ ᱰᱤᱯᱷᱟᱨᱮᱱᱴ ᱰᱤᱯᱷᱟᱨᱮᱱᱴ ᱯᱚᱡᱤᱥᱚᱱ, ᱱᱚᱣᱟ ᱦᱚᱸ ᱞᱟᱹᱭᱚᱜᱼᱟ ᱚᱱᱠᱟ ᱠᱟᱛᱮ ᱜᱮ B ᱨᱮᱱᱟᱜ ᱜᱮ ᱰᱤᱯᱷᱟᱨᱮᱱᱴ ᱰᱤᱯᱷᱟᱨᱮᱱᱴ ᱯᱚᱡᱤᱥᱚᱱ ᱦᱩᱭᱩᱜ ᱠᱟᱱᱟ, ᱦᱮᱸ ᱥᱮ? ᱛᱚ ᱱᱚᱣᱟ ᱫᱚ ᱦᱩᱭᱱᱟ ᱤᱧ, ᱱᱚᱝᱠᱟ ᱱᱚᱝᱠᱟ ᱮᱱᱰ ᱚᱱᱟ ᱯᱟᱥᱴᱟ, ᱮᱱᱰ ᱱᱚᱣᱟ ᱫᱚ ᱦᱩᱭᱱᱟ ᱤᱨ, ᱱᱚᱛᱮ ᱫᱟᱛᱨᱚᱢ ᱞᱮᱠᱟ ᱠᱟᱹᱴᱤᱡ ᱧᱮᱞᱚᱜ ᱠᱟᱱᱟ ᱵᱟᱝ? ᱛᱚ ᱡᱟᱠ ᱜᱮ, ᱤᱨ, ᱢᱮᱵᱤ ᱤᱨ ᱥᱚᱢᱚᱭ ᱠᱚ ᱵᱮᱵᱚᱦᱟᱨ ᱞᱮᱫ ᱛᱟᱦᱮᱱᱟ, ᱚᱱᱛᱮ ᱠᱷᱚᱱ ᱜᱮ ᱦᱮᱡ ᱟᱠᱟᱱᱟ᱾ ᱛᱚ ᱱᱚᱣᱟ ᱫᱚ ᱦᱩᱭᱩᱜ ᱠᱟᱱᱟ ᱤᱨ ᱨᱮᱱᱟᱜ ᱪᱤᱛᱟᱹᱨ᱾ ᱛᱟᱦᱞᱮ ᱥᱮᱬᱟ ᱠᱮᱜᱼᱟ ᱵᱚᱱ ᱪᱮᱫ? ᱤ, ᱤᱥ, ᱤᱦ, ᱤᱧ, ᱤᱨ᱾ ᱵᱤᱥᱛᱟᱨ ᱛᱮᱵᱚᱱ ᱯᱟᱲᱦᱟᱣ ᱤᱫᱤᱭᱟ᱾ ᱪᱚᱞᱚ ᱵᱚᱱ ᱠᱚᱨᱟᱣ ᱞᱮᱜᱮ᱾ ᱤ ᱨᱮᱱᱟᱜ ᱡᱟᱦᱟᱸ ᱤᱝᱞᱤᱥ ᱛᱮ ᱡᱟᱦᱟᱸ ᱞᱮᱴᱟᱨ ᱵᱚᱱ ᱵᱮᱵᱚᱦᱟᱨ ᱫᱟᱲᱮᱭᱟᱜ ᱠᱟᱱᱟ, ᱚᱱᱟ ᱫᱚ ᱦᱩᱭᱩᱜ ᱠᱟᱱᱟ I᱾ ᱯᱤᱱ, ᱵᱤᱱ ᱡᱟᱦᱟᱸ ᱵᱚᱱ ᱚᱞ ᱫᱟ, ᱩᱱ ᱥᱚᱢᱚᱭ ᱱᱚᱣᱟᱴᱟᱜ ᱞᱮᱴᱟᱨ ᱦᱩᱭᱩᱜ ᱠᱟᱱᱟ I᱾ ᱦᱮᱸ, I᱾ ᱦᱩᱭᱱᱟ ᱱᱚᱣᱟ ᱫᱚ ᱦᱩᱭᱩᱜ ᱠᱟᱱᱟ ᱤ᱾ ᱳᱠᱮ, ᱤᱝᱞᱤᱥ ᱛᱮ ᱡᱟᱦᱟᱸ I ᱨᱮᱱᱟᱜ ᱵᱚᱱ ᱵᱮᱵᱚᱦᱟᱨᱮᱜᱼᱟ, I, ᱵᱤᱱ, ᱯᱮᱱ, ᱥᱟᱱᱛᱟᱞᱤ ᱛᱮᱦᱚᱸ ᱚᱱᱠᱟ ᱡᱟᱦᱟᱸ ᱦᱩᱭᱩᱜᱼᱟ, ᱩᱱ ᱥᱚᱢᱚᱭ ᱫᱚ ᱱᱚᱣᱟ ᱵᱚᱱ ᱚᱞᱟ᱾ ᱟᱨ ᱱᱚᱣᱟ ᱮᱠᱪᱩᱭᱮᱞᱤ ᱱᱚᱣᱟ ᱫᱚ ᱱᱚᱣᱟ ᱜᱮ ᱠᱟᱱᱟ, ᱴᱷᱤᱠ ᱜᱮᱭᱟ? ᱛᱟᱦᱞᱮ I, ᱟᱨ ᱛᱟᱨᱯᱚᱨᱮ ᱱᱚᱣᱟ ᱜᱮ ᱪᱷᱳᱴᱤ ᱤ, ᱵᱟᱹᱲᱤ ᱤ, ᱩᱱ ᱥᱚᱢᱚᱭ ᱜᱮ ᱱᱚᱣᱟ ᱦᱚᱥᱥᱚᱭ ᱫᱤᱨᱜᱷᱚᱭ ᱥᱮᱢ ᱜᱮ᱾ ᱟᱨ ᱦᱚᱥᱥᱚᱭ ᱫᱤᱨᱜᱷᱚ ᱢᱤᱫ ᱥᱟᱶ ᱛᱮᱜᱮ ᱪᱮᱫᱟᱜ ᱤᱧ ᱚᱞ ᱟᱠᱟᱫᱼᱟ? ᱪᱮᱫᱟᱜ ᱥᱮ ᱥᱟᱱᱛᱟᱲᱤ ᱫᱚ ᱱᱚᱝᱠᱟ ᱪᱷᱳᱴᱤ ᱵᱟᱹᱲᱤ ᱚᱱᱠᱟ ᱠᱟᱛᱮ ᱪᱮᱫ ᱦᱚᱸ ᱵᱟᱹᱱᱩᱜᱼᱟ᱾ ᱳᱠᱮ, ᱛᱚ ᱱᱚᱣᱟ ᱜᱮ ᱥᱮᱢ ᱤᱭᱟᱹ ᱡᱤᱱᱤᱥ ᱜᱮ ᱠᱟᱱᱟ, ᱚᱱᱟ ᱛᱮᱜᱮ ᱵᱮᱵᱚᱦᱟᱨᱚᱜ ᱠᱟᱱᱟ᱾ ᱱᱮᱠᱥᱴ ᱞᱮᱴᱟᱨ ᱡᱟᱦᱟᱸ ᱵᱚᱱ ᱠᱚᱨᱟᱣ ᱮᱫᱟ, ᱱᱮᱠᱥᱴ ᱞᱮᱴᱟᱨ ᱚᱱᱟ ᱫᱚ ᱦᱩᱭᱩᱜ ᱠᱟᱱᱟ ᱤᱥ᱾ ᱴᱷᱤᱠ ᱜᱮᱭᱟ, ᱠᱟᱹᱴᱤᱡ ᱨᱤᱵᱷᱤᱡᱚᱱ ᱠᱞᱟᱥ ᱠᱟᱛᱮ ᱜᱮᱵᱚᱱ ᱠᱚᱨᱟᱣᱟ ᱱᱚᱣᱟ ᱦᱚᱸ᱾ ᱩᱱ ᱥᱚᱢᱚᱭ ᱫᱚ ᱪᱮᱫ ᱞᱮᱜᱼᱟ ᱵᱚᱱ? ᱚ᱾ ᱚ ᱥᱟᱶ ᱤᱥ ᱞᱟᱹᱭ ᱫᱚ ᱚᱱᱠᱟ ᱜᱮᱵᱚᱱ ᱞᱟᱹᱭᱟ᱾ ᱱᱚᱣᱟ I think ᱱᱤᱛᱚᱜ ᱫᱷᱟᱹᱵᱤᱡ ᱫᱚ ᱦᱩᱭ ᱟᱠᱟᱱ ᱛᱟᱯᱮᱭᱟ᱾ ᱤᱥ ᱛᱟᱦᱮᱸ ᱠᱟᱱᱟ ᱛᱚ, ᱚᱱᱟᱜᱮ ᱚ ᱥᱟᱶ ᱤᱥ᱾ ᱛᱟᱦᱞᱮ ᱪᱮᱫ ᱦᱩᱭᱩᱜᱼᱟ? ᱚ, ᱢᱟᱭᱤᱱᱰ ᱨᱮᱜᱮ ᱞᱟᱹᱭ ᱯᱮ, ᱥᱚ ᱠᱟᱱᱟ, ᱥᱚ ᱠᱟᱱᱟ᱾ ᱛᱟᱦᱞᱮ ᱚ, ᱤᱥ, ᱚᱥ, ᱚᱥ᱾ ᱟᱨ ᱱᱚᱣᱟ ᱫᱚ ᱦᱩᱭᱱᱟ ᱤᱥ ᱟᱨ ᱚ ᱢᱮᱥᱟ ᱠᱟᱛᱮ ᱦᱩᱭᱱᱟ ᱥᱚ᱾ ᱚᱥ, ᱥᱚ᱾ ᱟ ᱛᱮᱦᱚᱸ ᱵᱚᱱ ᱠᱚᱨᱟᱣ ᱠᱟᱜᱼᱟ, ᱟ ᱨᱮᱱᱟᱜ ᱦᱚᱸ ᱞᱟᱭᱤᱱ ᱵᱚᱱ ᱠᱚᱨᱟᱣ ᱞᱮᱜᱮ᱾ ᱟ ᱟᱨ ᱤᱥ ᱢᱮᱥᱟ ᱠᱟᱛᱮ ᱫᱚ ᱦᱩᱭᱱᱟ ᱟᱥ᱾ ᱳᱠᱮ, ᱟ ᱟᱨ ᱤᱥ, ᱟᱥ᱾ ᱤᱥ, ᱟ ᱢᱮᱥᱟ ᱠᱟᱛᱮ ᱫᱚ ᱦᱩᱭᱱᱟ ᱥᱟ᱾ ᱛᱚ ᱱᱚᱣᱟ ᱜᱮ ᱱᱚᱝᱠᱟ ᱡᱮ ᱦᱩᱭᱩᱜᱼᱟ, ᱱᱚᱣᱟ ᱵᱟᱝ ᱡᱮ ᱱᱤᱭᱟᱹ ᱥᱟᱶ ᱱᱚᱣᱟ ᱦᱚᱸ ᱦᱩᱭ ᱫᱟᱲᱮᱭᱟᱜᱼᱟ ᱥᱤ, ᱛᱟᱨᱯᱚᱨᱮ ᱟᱥᱟ, ᱡᱩᱫᱤ ᱟᱥᱟ ᱚᱞ ᱥᱟᱱᱟ ᱵᱚᱱᱟ, ᱦᱚᱸᱜᱼᱚ ᱱᱚᱰᱮ ᱟ, ᱱᱚᱰᱮ ᱢᱤᱫᱴᱟᱝ ᱟ ᱡᱩᱫᱤ ᱚᱞ ᱠᱮᱭᱟ ᱵᱚᱱ, ᱛᱟᱦᱚᱞᱮ ᱟᱥᱟ ᱦᱩᱭ ᱠᱚᱜᱼᱟ᱾ ᱳᱨᱚᱠᱚᱢ ᱠᱟᱛᱮ ᱜᱮ, ᱢᱟᱱᱮ ᱚᱱᱠᱟ ᱠᱟᱛᱮ ᱜᱮ ᱡᱷᱚᱛᱚ ᱠᱤᱪᱷᱩ ᱜᱮ ᱜᱟᱱᱚᱜᱼᱟ᱾ ᱞᱟᱦᱟᱨᱮ ᱯᱚᱡᱤᱥᱚᱱ, ᱯᱚᱨᱮ ᱯᱚᱡᱤᱥᱚᱱ, ᱚᱱᱠᱟ ᱠᱟᱛᱮ ᱚᱞ ᱜᱟᱱᱚᱜ ᱠᱟᱱᱟ, ᱴᱷᱤᱠ ᱜᱮᱭᱟ᱾ ᱛᱟᱦᱚᱞᱮ ᱦᱩᱭᱱᱟ ᱟ ᱟᱨ ᱤᱥ ᱢᱮᱥᱟ ᱠᱟᱛᱮ ᱫᱚ ᱦᱩᱭᱱᱟ ᱟᱥ᱾ ᱤᱱᱟᱹ ᱛᱟᱭᱚᱢ ᱫᱚ ᱦᱩᱭ ᱠᱟᱱᱟ ᱤᱥ, ᱞᱟᱦᱟ ᱛᱮᱵᱚᱱ ᱠᱚᱨᱟᱣ ᱞᱮᱫ ᱛᱟᱦᱮᱱᱟ ᱟ, ᱛᱟᱦᱚᱞᱮ ᱤᱥ ᱟᱨ ᱟ ᱢᱮᱥᱟ ᱠᱟᱛᱮ ᱫᱚ ᱪᱮᱫ ᱦᱩᱭᱱᱟ? ᱥᱟ᱾ ᱟᱨ ᱱᱚᱣᱟ ᱞᱮᱥᱚᱱ ᱤᱫᱤ ᱠᱟᱛᱮ ᱱᱤᱛᱚᱜ ᱫᱚ ᱱᱚᱣᱟ ᱯᱨᱮᱡᱮᱱᱴ ᱠᱞᱟᱥ ᱤ ᱡᱮᱦᱮᱛᱩ ᱵᱚᱱ ᱠᱚᱨᱟᱣ ᱮᱫᱟ, ᱚᱱᱟ ᱠᱷᱟᱹᱛᱤᱨ ᱤ ᱟᱨ ᱤᱥ ᱪᱮᱫ ᱦᱩᱭᱱᱟ? ᱤᱥ᱾ ᱳᱠᱮ, ᱤᱥ, ᱤᱥ᱾ ᱳᱠᱮ, ᱟᱨ ᱱᱚᱣᱟ ᱜᱮ ᱤᱥ ᱟᱨ ᱤ ᱢᱮᱥᱟ ᱠᱟᱛᱮ ᱫᱚ ᱦᱩᱭᱱᱟ ᱥᱤ᱾ ᱥᱤᱭᱳᱜ ᱠᱟᱱᱟ ᱠᱚ ᱛᱚ, ᱥᱤ, ᱩᱱ ᱥᱚᱢᱚᱭ ᱫᱚ ᱱᱚᱣᱟᱴᱟᱜ ᱥᱤ, ᱤᱥ᱾ ᱮᱢᱱᱤ ᱛᱮᱫᱚ ᱱᱚᱣᱟ ᱫᱚ ᱥᱮᱯᱟᱨᱮᱴ ᱧᱩᱛᱩᱢ ᱤᱥ, ᱵᱮᱵᱚᱦᱟᱨ ᱥᱚᱢᱚᱭ ᱫᱚ ᱱᱚᱝᱠᱟ ᱜᱮᱵᱚᱱ ᱠᱚᱨᱟᱣᱟ, ᱤ ᱟᱨ ᱤᱥ ᱢᱮᱥᱟ ᱠᱟᱛᱮ ᱤᱥ, ᱛᱟᱨᱯᱚᱨᱮ ᱤᱥ ᱟᱨ ᱤ ᱢᱮᱥᱟ ᱠᱟᱛᱮ ᱫᱚ ᱦᱩᱭᱱᱟ ᱥᱤ᱾ ᱛᱟᱦᱚᱞᱮ ᱤᱱᱰᱤᱵᱷᱤᱡᱩᱣᱟᱞ ᱚᱱᱟ ᱨᱮᱱᱟᱜ ᱪᱮᱫ ᱫᱚ ᱦᱩᱭᱱᱟ? ᱚᱱᱟ ᱨᱮᱱᱟᱜ ᱢᱟᱱᱮ ᱫᱚ ᱮᱥ, ᱥᱟ, ᱥᱚ, ᱱᱚᱣᱟ ᱫᱚ ᱦᱩᱭᱱᱟ ᱤᱥ ᱨᱮᱱᱟᱜ᱾ ᱱᱮᱠᱥᱴ ᱪᱚᱞᱚ, ᱚᱱᱟ ᱫᱚ ᱦᱩᱭᱩᱜ ᱠᱟᱱᱟ ᱤ᱾ ᱳᱠᱮ, ᱤ᱾ ᱨᱤᱵᱷᱤᱡᱚᱱ ᱠᱞᱟᱥ, ᱚ, ᱤ, ᱳᱦ, ᱚ, ᱚ᱾ ᱤ ᱟᱨ ᱚ ᱢᱮᱥᱟ ᱠᱟᱛᱮ ᱫᱚ ᱦᱩᱭᱱᱟ ᱦᱚ᱾ ᱳᱠᱮ, ᱳᱦ, ᱡᱟᱦᱟᱸ ᱢᱤᱫᱴᱟᱝ, ᱚᱱᱟ ᱢᱤᱫᱴᱟᱝ, ᱟᱨ ᱢᱤᱫᱴᱟᱝ ᱡᱤᱱᱤᱥ ᱢᱮᱱᱟᱜᱼᱟ, ᱡᱟᱦᱟᱸ ᱫᱚ ᱠᱟᱹᱴᱤᱡ ᱥᱴᱨᱮᱥ ᱠᱟᱛᱮ ᱡᱟᱦᱟᱸ ᱠᱚᱨᱟᱜ ᱠᱟᱱᱟ, ᱚᱱᱟ ᱫᱚ ᱯᱚᱨᱮ ᱳ ᱞᱮᱴᱟᱨ ᱨᱮ ᱢᱮᱱᱟᱜᱼᱟ, ᱳ ᱞᱟᱭᱤᱱ ᱨᱮ ᱢᱮᱱᱟᱜᱼᱟ᱾ ᱱᱚᱣᱟ ᱫᱚ ᱦᱚ ᱨᱮᱱᱟᱜ ᱮᱠᱪᱩᱭᱮᱞᱤ᱾ ᱚ ᱟᱨ ᱤ ᱢᱮᱥᱟ ᱠᱟᱛᱮ ᱫᱚ ᱦᱩᱭᱱᱟ ᱚ, ᱦᱚ, ᱟᱨ, ᱥᱚᱨᱤ, ᱚ ᱟᱨ ᱤ ᱟᱨ ᱚ ᱢᱮᱥᱟ ᱠᱟᱛᱮ ᱫᱚ ᱦᱩᱭᱱᱟ ᱦᱚ᱾ ᱟᱨ ᱨᱮᱱᱟᱜ ᱟ ᱟᱨ ᱤ ᱢᱮᱥᱟ ᱠᱟᱛᱮ ᱫᱚ ᱦᱩᱭᱱᱟ ᱟᱦ᱾ ᱳᱠᱮ, ᱟᱦ᱾ ᱤ ᱟᱨ ᱟ ᱢᱮᱥᱟ ᱠᱟᱛᱮ ᱫᱚ ᱦᱩᱭᱱᱟ ᱦᱟ᱾ ᱥᱮᱯᱟᱨᱮᱴ ᱫᱚ I think ᱱᱚᱝᱠᱟ ᱵᱟᱝ, ᱯᱚᱨᱮᱛᱮ ᱡᱩᱫᱤ ᱟᱦᱟ ᱡᱩᱫᱤ ᱵᱚᱱ ᱚᱞ ᱥᱟᱱᱟ ᱵᱚᱱᱟ, ᱱᱚᱰᱮ ᱢᱤᱫᱴᱟᱝ ᱟᱦᱟ, ᱳᱦᱳ, ᱦᱚᱸᱜᱼᱚ ᱱᱚᱰᱮ ᱱᱚᱝᱠᱟ ᱵᱚᱱ ᱚᱞ ᱫᱟᱲᱮᱭᱟᱜᱼᱟ, ᱳᱦᱳ, ᱟᱦᱟ, ᱚᱱᱠᱟ ᱠᱟᱛᱮ ᱜᱮ, ᱴᱷᱤᱠ ᱜᱮᱭᱟ᱾ ᱦᱟ᱾ ᱯᱨᱮᱡᱮᱱᱴ ᱠᱞᱟᱥ ᱤ ᱨᱮᱱᱟᱜ ᱵᱚᱱ ᱠᱚᱨᱟᱣ ᱛᱟᱦᱮᱱᱟ᱾ ᱤ ᱟᱨ ᱤ ᱢᱮᱥᱟ ᱠᱟᱛᱮ ᱫᱚ ᱦᱩᱭᱱᱟ ᱤᱦ᱾ ᱳᱠᱮ, ᱟᱨ ᱱᱚᱣᱟ ᱫᱚ ᱦᱩᱭ ᱠᱟᱱᱟ ᱤ ᱟᱨ ᱤ ᱢᱮᱥᱟ ᱠᱟᱛᱮ ᱫᱚ ᱦᱩᱭᱱᱟ ᱦᱤ᱾ ᱴᱷᱤᱠ ᱜᱮᱭᱟ, ᱵᱩᱡᱷᱟᱹᱣ ᱫᱟᱯᱮ I think ᱪᱮᱫ ᱛᱟᱦᱚᱞᱮ ᱱᱚᱣᱟ ᱨᱮᱱᱟᱜ ᱫᱚ ᱦᱩᱭᱱᱟ ᱱᱚᱣᱟ ᱦᱚ, ᱦᱚ, ᱱᱚᱣᱟ ᱠᱚᱫᱚ ᱮᱠᱪᱩᱭᱮᱞᱤ ᱮᱭᱤᱪ, ᱦ ᱥᱮ ᱦᱚ᱾ ᱩᱱ ᱥᱚᱢᱚᱭ ᱫᱚ ᱱᱚᱣᱟ ᱵᱚᱱ ᱵᱮᱵᱚᱦᱟᱨᱮᱜᱼᱟ, ᱦᱚ, ᱦᱚᱨᱮᱠ ᱨᱚᱠᱚᱢ ᱦᱚ, ᱴᱷᱤᱠ ᱜᱮᱭᱟ, ᱦᱚ᱾ ᱛᱟᱨᱯᱚᱨᱮ ᱱᱟᱜ ᱱᱮᱠᱥᱴ ᱫᱚ ᱦᱩᱭᱩᱜ ᱠᱟᱱᱟ ᱤᱧ᱾ ᱳᱠᱮ, ᱱᱚᱣᱟ ᱫᱚ ᱠᱟᱹᱴᱤᱡ ᱢᱩ ᱛᱮ ᱱᱮᱡᱟᱞ ᱥᱟᱣᱩᱱᱰ ᱛᱮ ᱦᱤᱡᱩᱜᱼᱟ᱾ ᱱᱚᱣᱟ ᱞᱟᱭᱤᱱ ᱨᱮᱱᱟᱜ ᱡᱟᱦᱟᱸ ᱜᱮ ᱠᱚᱨᱟᱜ ᱠᱟᱱᱟ, ᱚᱱᱟ ᱫᱚ ᱡᱷᱚᱛᱚ ᱜᱮ ᱱᱮᱡᱟᱞ ᱥᱟᱣᱩᱱᱰ ᱛᱮ, ᱠᱟᱹᱴᱤᱡ ᱢᱩ ᱨᱮᱱᱟᱜ ᱥᱟᱣᱩᱱᱰ ᱛᱮ ᱦᱤᱡᱩᱜᱼᱟ᱾ ᱛᱚ ᱱᱚᱣᱟ ᱫᱚ ᱤ, ᱤᱧ᱾ ᱥᱮᱯᱟᱨᱮᱴ ᱫᱚ ᱤᱧ, ᱡᱟᱦᱟᱸ ᱤᱧ, ᱟᱢ ᱟᱨ ᱤᱧ, ᱩᱱ ᱥᱚᱢᱚᱭ ᱫᱚ ᱱᱩᱭ ᱮᱠᱞᱟ ᱫᱚ ᱵᱟᱝ, ᱞᱟᱭᱤᱠ ᱟᱢ ᱡᱟᱦᱟᱸ ᱠᱚᱨᱟᱣ ᱞᱮᱫ ᱛᱟᱦᱮᱱᱟ ᱵᱚᱱ, ᱥᱮᱢ ᱚᱱᱠᱟ ᱯᱨᱚᱥᱮᱥ ᱜᱮ᱾ ᱤᱧ ᱡᱩᱫᱤ ᱚᱞ ᱥᱟᱱᱟ ᱵᱚᱱᱟ, ᱱᱚᱰᱮ ᱢᱮᱱᱟᱜᱼᱟ, ᱦᱤᱡᱩᱜ ᱠᱟᱹᱱᱟᱹᱧ ᱚᱸᱰᱮ᱾ ᱛᱟᱦᱞᱮ ᱨᱤᱵᱷᱤᱡᱚᱱ ᱠᱞᱟᱥ ᱨᱮ ᱚ ᱟᱨ ᱤᱧ ᱢᱮᱥᱟ ᱠᱟᱛᱮ ᱫᱚ ᱪᱮᱫ ᱦᱩᱭᱱᱟ? ᱚ ᱤᱧ, ᱚᱧ, ᱚᱧ, ᱤᱧ ᱛᱟᱦᱮᱸ ᱠᱟᱱᱟ ᱥᱮ? ᱤᱧ, ᱤᱭᱟᱹ, ᱚᱧ᱾ ᱱᱚᱣᱟ ᱤᱧ ᱟᱨ ᱚ ᱢᱮᱥᱟ ᱠᱟᱛᱮ ᱫᱚ ᱦᱩᱭᱱᱟ ᱧᱚ, ᱧᱚ, ᱳᱠᱮ, ᱧᱚ᱾ ᱟ ᱟᱨ ᱤᱧ ᱢᱮᱥᱟ ᱠᱟᱛᱮ ᱫᱚ ᱦᱩᱭᱱᱟ ᱟᱧ, ᱟᱧ᱾ ᱤᱧ ᱟᱨ ᱟ ᱢᱮᱥᱟ ᱠᱟᱛᱮ ᱫᱚ ᱦᱩᱭᱱᱟ ᱧᱟ, ᱧᱟᱯᱟᱢ, ᱧᱤᱫᱟᱹ, ᱧᱟ᱾ ᱳᱠᱮ, ᱚᱱᱟ ᱤᱝᱞᱤᱥ ᱛᱮᱫᱚ ᱪᱮᱥᱴᱟ ᱨᱮᱦᱚᱸ ᱵᱟᱵᱚᱱ ᱜᱟᱱᱟ, ᱱᱚᱣᱟᱴᱟᱜ ᱮᱠᱪᱩᱭᱮᱞᱤ ᱫᱚ ᱮᱱ ᱛᱮ ᱪᱮᱥᱴᱟᱭᱟᱵᱚᱱ, ᱱᱟᱯᱟᱢ ᱦᱩᱭᱩᱜᱼᱟ᱾ ᱠᱤᱱᱛᱩ ᱡᱟᱦᱟᱸᱭ ᱥᱟᱱᱛᱟᱞᱤ ᱠᱚ ᱵᱟᱰᱟᱭᱟ, ᱩᱱᱠᱩ ᱫᱚ ᱴᱷᱤᱠ ᱢᱚᱴᱟᱢᱩᱴᱤ ᱠᱚ ᱵᱩᱡᱽ ᱫᱟᱲᱮᱭᱟᱜᱼᱟ ᱡᱮ ᱪᱮᱫ ᱚᱞ ᱥᱟᱱᱟ ᱠᱟᱱᱟ, ᱦᱮᱸ ᱥᱮ? ᱛᱚ ᱡᱟᱦᱟᱸ ᱦᱩᱭᱱᱟ ᱧᱟᱹ, ᱤᱧ ᱟᱨ ᱟ ᱢᱮᱥᱟ ᱠᱟᱛᱮ ᱫᱚ ᱦᱩᱭᱱᱟ ᱧᱟ᱾ ᱤ ᱟᱨ ᱤᱧ, ᱱᱤᱛᱚᱜ ᱫᱚ ᱚᱱᱟ ᱟᱢ ᱟᱨ ᱤᱧ, ᱩᱱ ᱥᱚᱢᱚᱭ ᱫᱚ ᱱᱚᱣᱟᱴᱟᱜ ᱵᱚᱱ ᱚᱞᱟ, ᱜᱚᱴᱟ ᱜᱮᱵᱚᱱ ᱚᱞᱟ᱾ ᱤ ᱟᱨ ᱤᱧ ᱢᱮᱥᱟ ᱠᱟᱛᱮ ᱫᱚ ᱤᱧ, ᱤᱧᱤᱧ ᱪᱟᱞᱟᱜ ᱠᱟᱱᱟ, ᱤᱧ᱾ ᱳᱠᱮ, ᱤᱧ ᱫᱚ ᱱᱚᱰᱮ ᱢᱤᱱᱟᱹᱧᱟ, ᱤᱧ᱾ ᱩᱱ ᱥᱚᱢᱚᱭ ᱫᱚ ᱱᱚᱣᱟᱴᱟᱜ ᱠᱟᱱᱟ, ᱤᱧ᱾ ᱟᱨ ᱤᱧ ᱟᱨ ᱤ ᱢᱮᱥᱟ ᱠᱟᱛᱮ ᱫᱚ ᱦᱩᱭᱱᱟ ᱧᱤ᱾ ᱳᱠᱮ, ᱤᱝᱞᱤᱥ ᱛᱮ ᱚᱞ ᱞᱮᱠᱷᱟᱱ ᱪᱮᱫ ᱵᱚᱱ ᱚᱞᱟ? ᱱᱚᱝᱠᱟ ᱵᱚᱱ ᱚᱞᱟ᱾ ᱡᱩᱫᱤ ᱥᱩᱫᱷᱩ ᱥᱟᱣᱩᱱᱰ ᱵᱚᱱ ᱠᱚᱨᱟᱣᱟ, ᱪᱮᱫ ᱚᱞᱚᱜᱼᱟ? ᱱᱤᱫᱟᱹ, ᱱᱤᱫᱟᱹ᱾ ᱵᱟᱴ ᱡᱟᱦᱟᱸᱭ ᱥᱟᱱᱛᱟᱞᱤ ᱠᱚ ᱵᱟᱰᱟᱭᱟ, ᱩᱱᱠᱩ ᱫᱚ ᱴᱷᱤᱠ ᱟᱭᱰᱮᱱᱴᱤᱯᱷᱟᱭ ᱫᱟᱲᱮᱭᱟᱜᱼᱟ ᱠᱚ, ᱩᱱᱠᱩ ᱫᱚᱠᱚ ᱵᱩᱡᱷᱟᱹᱣ ᱫᱟᱲᱮᱭᱟᱜᱼᱟ ᱱᱚᱣᱟ ᱫᱚ ᱱᱤᱫᱟᱹ ᱫᱚ ᱵᱟᱝ ᱠᱟᱱᱟ ᱥᱮ ᱱᱤᱰᱟ ᱫᱚ ᱵᱟᱝ ᱠᱟᱱᱟ, ᱱᱚᱣᱟ ᱫᱚ ᱮᱠᱪᱩᱭᱮᱞᱤ ᱧᱤᱫᱟᱹ ᱚᱞ ᱥᱟᱱᱟ ᱠᱟᱱᱟ, ᱡᱟᱦᱟᱸ ᱥᱟᱱᱛᱟᱞᱤ ᱛᱮᱫᱚ ᱟᱹᱰᱤ ᱠᱞᱤᱭᱟᱨᱞᱤ ᱚᱞ ᱫᱟᱲᱮᱭᱟᱜᱼᱟ ᱵᱚᱱ᱾ ᱴᱷᱤᱠ ᱜᱮᱭᱟ, ᱱᱚᱝᱠᱟ ᱱᱚᱝᱠᱟ ᱠᱟᱛᱮ ᱚᱞ ᱠᱮᱜᱼᱟ ᱵᱚᱱ ᱧᱤᱫᱟᱹ, ᱩᱱ ᱫᱚ ᱚᱞᱚᱜᱼᱟ᱾ ᱛᱟᱦᱞᱮ ᱱᱚᱣᱟ ᱫᱚ ᱦᱩᱭᱱᱟ ᱧᱤ᱾ ᱤᱝᱞᱤᱥ ᱛᱮ ᱱᱚᱣᱟ ᱦᱚᱸᱵᱚᱱ ᱪᱮᱥᱴᱟᱭᱟ, ᱡᱟᱦᱟᱸ ᱚᱝ ᱵᱚᱱ ᱠᱚᱨᱟᱣ ᱞᱮᱫ ᱛᱟᱦᱮᱱᱟ ᱥᱮᱢ, ᱱᱚᱣᱟ ᱫᱚ ᱥᱮᱯᱟᱨᱮᱴ ᱛᱚ ᱵᱟᱹᱱᱩᱜᱼᱟ, ᱛᱚ ᱪᱮᱥᱴᱟᱭᱟᱵᱚᱱ NG NG ᱛᱮᱜᱮ ᱠᱚᱨᱟᱣ᱾ ᱳᱠᱮ, N ᱵᱟ ᱥᱚᱨᱤ ᱵᱟ Y ᱛᱮᱵᱚᱱ ᱠᱚᱨᱟᱣ ᱫᱟᱲᱮᱭᱟᱜᱼᱟ ᱧᱤ᱾ ᱳᱠᱮ, ᱱᱚᱣᱟᱴᱟᱜ NY᱾ ᱟᱨ ᱱᱚᱣᱟ ᱫᱚ ᱦᱩᱭᱱᱟ ᱤᱭᱟᱹ ᱥᱮ ᱤᱭᱟᱹ, ᱱᱚᱣᱟ NY ᱛᱮᱵᱚᱱ ᱪᱮᱥᱴᱟᱭᱟ ᱱᱚᱣᱟᱴᱟᱜ ᱫᱚ᱾ ᱮᱱᱰ ᱞᱟᱥᱴᱞᱤ ᱱᱚᱣᱟ ᱞᱟᱭᱤᱱ ᱨᱮᱱᱟᱜ ᱤ ᱨᱮᱱᱟᱜ ᱞᱟᱭᱤᱱ ᱛᱮ ᱪᱮᱫ ᱠᱟᱱᱟ? ᱤ, ᱤᱥ, ᱤ, ᱤ, ᱤᱨ, ᱤᱨ ᱨᱮᱱᱟᱜ ᱪᱤᱛᱟᱹᱨ, ᱤᱨ ᱨᱮᱱᱟᱜ ᱚᱠᱠᱷᱚᱨ, ᱱᱚᱣᱟ ᱫᱚ ᱤᱨ ᱠᱟᱱᱟ᱾ ᱨᱤᱵᱷᱤᱡᱚᱱ ᱠᱞᱟᱥ, ᱚ ᱤᱨ ᱚᱨ, ᱤᱨ ᱚ ᱨᱚ, ᱟ ᱤᱨ ᱟᱨ, ᱤᱨ ᱟ ᱨᱟ᱾ ᱳᱠᱮ, ᱱᱤᱛᱚᱜ ᱫᱚ ᱠᱞᱤᱭᱟᱨ ᱠᱟᱱᱟ, I think, ᱱᱚᱣᱟ ᱫᱚ ᱪᱮᱫ ᱦᱩᱭ ᱫᱟᱲᱮᱭᱟᱜᱼᱟ᱾ ᱯᱨᱮᱡᱮᱱᱴ ᱠᱞᱟᱥ, ᱤ ᱟᱨ ᱤᱨ ᱢᱮᱥᱟ ᱠᱟᱛᱮ ᱫᱚ ᱦᱩᱭᱱᱟ ᱤᱨ᱾ ᱡᱟᱦᱟᱸ ᱵᱚᱱ ᱤᱨᱟ, ᱦᱩᱲᱩ ᱠᱚᱵᱚᱱ ᱤᱨᱟ, ᱩᱱ ᱥᱚᱢᱚᱭ ᱫᱚ ᱱᱚᱣᱟᱴᱟᱜ ᱵᱮᱵᱚᱦᱟᱨᱚᱜᱼᱟ, ᱱᱚᱣᱟ ᱵᱟᱱᱟᱨ ᱛᱮ, ᱮᱠᱞᱟ ᱱᱩᱭ ᱫᱚ ᱵᱟᱭ ᱜᱟᱱᱚᱜᱼᱟ᱾ ᱤᱨ ᱟᱨ, ᱥᱚᱨᱤ, ᱤᱨ ᱟᱨ ᱤ ᱢᱮᱥᱟ ᱠᱟᱛᱮ ᱫᱚ ᱦᱩᱭᱱᱟ ᱨᱤ, ᱨᱤᱞᱟᱹᱢᱟᱞᱟ ᱨᱤ, ᱩᱱ ᱥᱚᱢᱚᱭ ᱫᱚ ᱱᱚᱝᱠᱟ ᱠᱟᱛᱮ᱾ ᱛᱟᱦᱞᱮ ᱤᱡᱤᱞᱤ ᱱᱤᱛᱚᱜ ᱫᱚᱵᱚᱱ ᱵᱩᱡᱷᱟᱹᱣ ᱠᱟᱜᱼᱟ ᱱᱚᱣᱟ ᱨᱮᱱᱟᱜ ᱢᱤᱱᱤᱝ ᱫᱚ ᱪᱮᱫ ᱠᱟᱱᱟ, ᱟᱨ, ᱨ ᱥᱮ ᱨᱚ᱾ ᱳᱠᱮ, ᱱᱚᱣᱟ ᱥᱟᱶ ᱛᱮᱜᱮ ᱱᱚᱣᱟ ᱠᱞᱟᱥ ᱱᱚᱰᱮ ᱜᱮ ᱢᱩᱪᱟᱹᱫ ᱮᱱᱟ᱾ ᱛᱟᱦᱞᱮ ᱪᱮᱫ ᱠᱚᱵᱚᱱ ᱥᱮᱬᱟ ᱠᱮᱜᱼᱟ? ᱮᱠᱡᱮᱠᱴᱞᱤ, ᱥᱮᱬᱟ ᱠᱮᱜᱼᱟ ᱵᱚᱱ ᱤ, ᱤᱥ, ᱤᱦ, ᱤᱧ, ᱤᱨ᱾ ᱢᱟ ᱮᱱᱠᱷᱟᱱ ᱡᱚᱦᱟᱨ᱾